ᱛᱤᱦᱤᱧ ᱤᱧ ᱚᱱᱟ ᱡᱟᱭᱜᱟ ᱨᱮ ᱢᱤᱱᱟᱹᱧᱟ, ᱚᱠᱟ ᱨᱮᱫᱚ 1985 ᱨᱮ ᱵᱟᱹᱡᱷᱤ ᱜᱩᱞᱤᱠᱟᱸᱰ ᱦᱩᱭ ᱞᱮᱱᱟ ᱟᱨ ᱚᱱᱟᱨᱮ ᱟᱭᱢᱟ ᱩᱛᱟᱹᱨ ᱟᱵᱚᱨᱮᱱ ᱦᱚᱲ ᱠᱚ ᱥᱟᱹᱦᱤᱫ ᱮᱱᱟ ᱟᱨ ᱟᱭᱢᱟ ᱩᱛᱟᱹᱨ ᱦᱚᱲ ᱠᱚ ᱵᱟᱡᱟᱣ ᱮᱱᱟ᱾ ᱛᱚ ᱵᱚᱭᱦᱟ ᱠᱚ, ᱢᱟᱲᱟᱝ ᱨᱮ ᱤᱧᱟᱹᱜ ᱩᱯᱨᱩᱢ, ᱤᱧᱟᱹᱜ ᱧᱩᱛᱩᱢ ᱫᱚ ᱠᱟᱱᱟ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵᱽ ᱪᱮᱱᱮᱞ, ᱚᱠᱟ ᱨᱮᱫᱚ ᱟᱵᱚᱣᱟᱜ ᱦᱚᱲ ᱥᱚᱢᱟᱡᱽ ᱥᱮ ᱟᱹᱫᱤᱵᱟᱹᱥᱤ ᱠᱚᱣᱟᱜ ᱠᱟᱹᱴᱤᱡ ᱠᱟᱹᱴᱤᱡ ᱥᱚᱢᱟᱪᱟᱨ ᱠᱚ, ᱠᱷᱚᱵᱚᱨ ᱠᱚ ᱞᱟᱹᱭ ᱥᱚᱫᱚᱨᱚᱜ ᱠᱟᱱᱟ᱾ ᱛᱚ ᱛᱮᱦᱮᱧ ᱟᱵᱚ ᱞᱟᱹᱜᱤᱫ ᱢᱤᱫᱴᱟᱝ ᱟᱹᱰᱤ ᱫᱟᱢᱟᱱᱟᱜ ᱫᱤᱱ ᱠᱟᱱᱟ ᱟᱨ ᱵᱟᱰᱟᱭ ᱡᱚᱝᱟᱜ ᱫᱤᱱ ᱦᱚᱸ ᱠᱟᱱᱟ᱾ ᱛᱮᱦᱮᱧ ᱠᱟᱱᱟ 19 ᱮᱯᱨᱤᱞ 2022᱾ ᱟᱨ ᱛᱮᱦᱮᱧ ᱠᱷᱚᱱ 37 ᱵᱚᱪᱷᱚᱨ ᱞᱟᱦᱟᱨᱮ ᱱᱚᱰᱮ ᱢᱤᱫᱴᱟᱝ ᱜᱷᱚᱴᱚᱱᱟ ᱜᱷᱟᱴᱟᱣ ᱞᱮᱱᱟ᱾ ᱪᱮᱫ ᱞᱮᱠᱟ ᱞᱟᱦᱟᱣᱟᱜ ᱵᱷᱤᱰᱤᱭᱳ ᱨᱮ ᱟᱯᱮ ᱥᱟᱱᱟᱢ ᱠᱚᱧ ᱞᱟᱹᱭᱟᱫ ᱯᱮ ᱛᱟᱦᱮᱱᱟ ᱡᱮ ᱦᱚᱲ ᱦᱚᱯᱚᱱ ᱟᱨ ᱢᱟᱦᱟᱡᱚᱱ ᱠᱚ ᱛᱟᱞᱟᱨᱮ ᱱᱚᱰᱮ ᱟᱹᱰᱤ ᱢᱟᱨᱟᱝ ᱛᱟᱱᱟᱣ ᱯᱟᱭᱫᱟᱭᱮᱱᱟ ᱟᱨ ᱚᱱᱟᱨᱮ ᱭᱩᱫᱽ ᱨᱮᱭᱟᱜ ᱥᱛᱷᱤᱛᱤ ᱦᱩᱭᱱᱟ ᱟᱨ ᱟᱵᱚᱨᱮᱱ ᱦᱚᱲ ᱦᱚᱯᱚᱱ ᱟᱹᱰᱤ ᱥᱟᱦᱟᱥ ᱠᱟᱛᱮ ᱞᱟᱹᱲᱦᱟᱹᱭ ᱠᱚ ᱮᱦᱚᱵ ᱠᱮᱫᱟ᱾ ᱯᱩᱞᱤᱥ ᱯᱨᱚᱥᱟᱥᱚᱱ ᱠᱚᱣᱟᱜ ᱫᱟᱲᱮ ᱛᱟᱦᱮᱱ ᱛᱩᱞᱩᱡ ᱦᱚᱸ ᱩᱱᱠᱩ ᱥᱟᱶ ᱠᱚ ᱞᱟᱹᱲᱦᱟᱹᱭᱮᱱᱟ᱾ ᱦᱚᱲ ᱦᱚᱯᱚᱱ ᱱᱚᱰᱮ ᱠᱚ ᱥᱟᱹᱦᱤᱫ ᱮᱱ ᱛᱟᱵᱚᱱᱟ, ᱢᱟᱭᱟᱢ ᱜᱚᱦᱟᱭᱮᱱ ᱛᱟᱵᱚᱱᱟ ᱠᱚ᱾ ᱛᱚ ᱚᱱᱟ ᱵᱟᱵᱚᱛ ᱨᱮᱜᱮ ᱫᱮᱞᱟ ᱢᱤᱫ ᱵᱟᱨ ᱠᱟᱛᱷᱟ ᱵᱚᱱ ᱵᱟᱰᱟᱭ ᱞᱟᱹᱜᱤᱫ᱾ ᱛᱚ ᱟᱵᱚ ᱥᱟᱢᱟᱝ ᱨᱮ ᱠᱨᱤᱥᱴᱳᱯᱷᱟᱨ ᱫᱟ ᱢᱮᱱᱟᱭᱟ, ᱚᱠᱚᱭ ᱫᱚ ᱱᱚᱰᱮᱱᱟᱜ ᱟᱹᱨᱤᱪᱟᱹᱞᱤ ᱥᱮ ᱱᱚᱰᱮ ᱯᱟᱹᱦᱤᱞ ᱠᱷᱚᱡ ᱪᱟᱞᱟᱣ ᱤᱫᱤ ᱟᱠᱟᱱ 37 ᱥᱟᱞ ᱦᱩᱭᱮᱱ, ᱩᱱ ᱚᱠᱛᱮ ᱠᱷᱚᱡ ᱛᱮᱦᱮᱧ ᱦᱟᱹᱵᱤᱡ ᱨᱮᱭᱟᱜ ᱠᱷᱟᱴᱚ ᱛᱮ ᱢᱤᱫ ᱵᱟᱨ ᱠᱟᱛᱷᱟᱭ ᱞᱟᱹᱭ ᱟᱵᱚᱱᱟ ᱟᱨ ᱵᱚᱱ ᱠᱩᱞᱤᱭᱮᱭᱟ᱾ ᱪᱮᱫᱟᱜ ᱛᱮ ᱟᱹᱰᱤ ᱫᱤᱱ ᱠᱷᱚᱡ ᱟᱥ ᱟᱯᱮ ᱥᱟᱱᱟᱢ ᱠᱚᱣᱟᱜ ᱦᱚᱸ ᱛᱟᱦᱮᱸ ᱠᱟᱱᱟ, ᱤᱧ ᱟᱯᱮ ᱥᱟᱢᱟᱝ ᱨᱮᱧ ᱨᱚᱲ ᱞᱮᱫᱟ, ᱢᱤᱫ ᱵᱟᱨ ᱠᱟᱛᱷᱟ ᱵᱚᱱ ᱠᱩᱞᱤ ᱠᱚᱣᱟ ᱟᱨ ᱩᱱᱠᱩ ᱴᱷᱮᱱ ᱠᱷᱚᱱ ᱵᱚᱱ ᱵᱟᱲᱟᱭᱟ᱾ ᱛᱚ ᱱᱚᱰᱮᱱᱟᱜ ᱢᱮᱞᱟ ᱠᱚᱢᱤᱴᱤ ᱥᱮ ᱱᱚᱰᱮ ᱩᱱᱟᱹᱜ ᱢᱟᱨᱟᱝ ᱟᱭᱳᱡᱚᱱ ᱦᱩᱭᱩᱜ ᱠᱟᱱ, ᱚᱱᱟ ᱨᱮᱱ ᱢᱤᱫᱴᱟᱝ ᱠᱚᱢᱤᱴᱤ ᱟᱵᱚ ᱥᱚᱸᱜᱮ ᱛᱮ ᱢᱮᱱᱟᱭᱟ ᱟᱨ ᱟᱹᱰᱤ ᱡᱟᱱᱠᱟᱨ ᱦᱚᱲ ᱠᱟᱱᱟᱭ᱾ ᱫᱮᱞᱟ ᱵᱚᱱ ᱠᱩᱞᱤ ᱞᱮᱜᱮ᱾ ᱠᱨᱤᱥᱴᱳᱯᱷᱟᱨ ᱫᱟ, ᱟᱢ ᱱᱚᱣᱟᱢ ᱞᱟᱹᱭ ᱟᱵᱚᱱᱟ, ᱱᱚᱰᱮ ᱛᱮᱦᱮᱧ ᱪᱮᱫᱟᱜ ᱵᱚᱱ ᱡᱟᱨᱣᱟ ᱟᱠᱟᱱᱟ? ᱛᱮᱦᱮᱧ ᱡᱟᱢᱟᱜ ᱨᱮᱭᱟᱜ ᱢᱚᱛᱞᱚᱵ ᱫᱚ ᱠᱟᱱᱟ, ᱱᱚᱣᱟ ᱚᱠᱟ ᱛᱮᱦᱮᱧ ᱮᱛᱤᱦᱟᱥᱤᱠ ᱫᱤᱱ ᱠᱟᱱ, ᱪᱮᱫᱟᱜ ᱡᱮ ᱛᱮᱦᱮᱧᱟᱜ ᱫᱤᱱ ᱨᱮᱜᱮ 19 ᱮᱯᱨᱤᱞ 1985 ᱨᱮ ᱱᱚᱰᱮ ᱠᱟᱸᱰ ᱢᱤᱫᱴᱮᱱ ᱦᱩᱭ ᱞᱮᱱᱟ᱾ ᱟᱨ ᱱᱚᱣᱟ ᱛᱚᱛᱣᱟᱫᱷᱟᱱ ᱨᱮ ᱚᱱᱟ ᱚᱠᱛᱮ, ᱚᱱᱟ 85 ᱠᱟᱸᱰ ᱞᱟᱦᱟᱨᱮ ᱱᱚᱣᱟ ᱪᱷᱮᱛᱨᱚ ᱨᱮ ᱢᱟᱦᱟᱡᱚᱱ ᱨᱮᱭᱟᱜ ᱟᱹᱰᱤ ᱢᱟᱨᱟᱝ ᱫᱟᱵᱫᱟᱵᱟ ᱛᱟᱦᱮᱸ ᱠᱟᱱᱟ᱾ ᱟᱨ ᱚᱱᱟ ᱠᱷᱤᱞᱟᱯ ᱨᱮ ᱞᱟᱹᱲᱦᱟᱹᱭ ᱦᱩᱭ ᱞᱮᱱᱟ᱾ ᱟᱨ ᱞᱟᱹᱲᱦᱟᱹᱭ ᱫᱚᱨᱢᱤᱭᱟᱱ ᱜᱮ, ᱥᱚᱪ ᱞᱟᱹᱜᱤᱫ, ᱦᱚᱠ ᱞᱟᱹᱜᱤᱫ ᱞᱟᱹᱲᱦᱟᱹᱭ ᱚᱠᱛᱮ ᱨᱮᱜᱮ ᱟᱵᱚᱨᱮᱱ 15 ᱦᱚᱲ ᱠᱚ ᱜᱚᱡ ᱦᱚᱪᱚ ᱞᱮᱱᱟ᱾ ᱟᱫᱚ ᱜᱚᱡ ᱵᱟᱫ ᱜᱮ ᱩᱱᱠᱩᱣᱟᱜ ᱫᱤᱥᱟᱹ ᱨᱩᱣᱟᱹᱲ ᱞᱟᱹᱜᱤᱫ ᱱᱚᱣᱟ ᱦᱟᱨ ᱦᱟᱢᱮᱥᱟ ᱯᱨᱚᱛᱮᱠ ᱥᱟᱞ 19 ᱮᱯᱨᱤᱞ ᱨᱩᱯ ᱨᱮ ᱱᱚᱣᱟ ᱯᱚᱨᱚᱵᱽ, ᱢᱚᱛᱞᱚᱵ ᱦᱩᱭᱩᱜ ᱠᱟᱱᱟ ᱥᱮ ᱢᱚᱛᱞᱚᱵ ᱦᱩᱭ ᱦᱚᱪᱚᱭᱮᱫᱟ᱾ ᱟᱪᱪᱷᱟ, ᱢᱤᱫᱴᱟᱝ ᱟᱨᱦᱚᱸᱧ ᱠᱩᱞᱤ ᱠᱮᱢᱟ, ᱟᱢ ᱢᱮᱱ ᱠᱮᱫᱟ ᱩᱱ ᱚᱠᱛᱮ ᱨᱮ ᱢᱟᱦᱟᱡᱚᱱ ᱠᱚᱴᱷᱮᱱ ᱠᱚ ᱜᱩᱞᱟᱹᱢ ᱦᱚᱪᱚ ᱞᱮᱱ ᱟᱵᱚᱨᱮᱱ ᱦᱚᱲ ᱠᱚ, ᱛᱚ ᱱᱤᱛ ᱩᱱ ᱚᱠᱛᱮ ᱨᱮᱱ ᱟᱹᱫᱤᱵᱟᱹᱥᱤ ᱟᱨ ᱱᱤᱛᱟᱜ ᱟᱹᱫᱤᱵᱟᱹᱥᱤ ᱨᱮᱱ ᱛᱷᱚᱲᱟ ᱜᱟᱱ ᱵᱷᱮᱜᱟᱨ ᱦᱩᱭ ᱠᱟᱱᱟ ᱥᱮ ᱵᱟᱝ? ᱦᱮᱸ, ᱵᱮᱞᱠᱟᱞ ᱫᱚ ᱵᱷᱮᱜᱟᱨ ᱫᱚ ᱵᱤᱞᱠᱩᱞ ᱢᱮᱱᱟᱜᱼᱟ ᱵᱟᱹᱵᱩ᱾ ᱪᱮᱫᱟᱜ ᱡᱮ ᱚᱱᱟ ᱚᱠᱛᱮ ᱨᱮ ᱟᱵᱚᱨᱮᱱ ᱦᱚᱲ ᱠᱚᱠᱚ ᱛᱟᱦᱮᱸ ᱠᱟᱱ, ᱥᱤᱠᱪᱷᱟ ᱢᱟᱢᱞᱟ ᱨᱮ ᱟᱹᱰᱤ ᱛᱟᱭᱚᱢ ᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱛᱮᱦᱮᱧᱟᱜ ᱚᱠᱛᱮ ᱨᱮ ᱟᱵᱚ ᱱᱚᱣᱟ ᱪᱷᱮᱛᱨᱚ ᱨᱮ ᱢᱤᱥᱚᱱᱟᱨᱤ ᱦᱚᱛᱮ ᱥᱮ ᱡᱟᱦᱟᱸ ᱚᱠᱛᱮ ᱨᱮᱜᱮᱢ ᱧᱮᱞ ᱞᱮᱠᱷᱟᱱ ᱥᱤᱠᱪᱷᱟ ᱪᱷᱮᱛᱨᱚ ᱨᱮ ᱢᱚᱛᱞᱚᱵ ᱰᱮᱵᱷᱞᱚᱯ ᱦᱩᱭ ᱠᱟᱱᱟ ᱟᱨ ᱵᱚᱦᱩᱛ ᱠᱩᱪ ᱵᱚᱫᱞᱟᱣ ᱦᱩᱭ ᱠᱟᱱᱟ, ᱢᱮᱱᱠᱷᱟᱱ ᱮᱱᱨᱮᱦᱚᱸ ᱯᱩᱨᱱ ᱨᱩᱯᱮᱱ ᱫᱚ ᱵᱟᱝ᱾ ᱪᱮᱫᱟᱜ ᱡᱮ ᱱᱤᱛ ᱨᱮ ᱱᱚᱣᱟ ᱪᱷᱮᱛᱨᱚ ᱞᱟᱹᱜᱤᱫ ᱥᱟᱹᱦᱤ ᱭᱳᱡᱽᱱᱟ, ᱥᱟᱹᱦᱤ ᱚᱠᱟ ᱢᱤᱫᱴᱮᱱ ᱵᱤᱠᱟᱥ ᱥᱮ ᱥᱟᱹᱦᱤ ᱜᱚᱲᱚ ᱚᱠᱟ ᱦᱩᱭ ᱡᱟᱹᱨᱩᱲᱟ, ᱚᱱᱟ ᱵᱟᱝ ᱦᱩᱭ ᱠᱟᱱᱛᱮ ᱯᱩᱨᱱ ᱨᱩᱯᱮᱱ ᱛᱮᱫᱚ ᱵᱟᱝ ᱦᱩᱭ ᱠᱟᱱᱟ᱾ ᱟᱭᱢᱟ ᱟᱭᱢᱟ ᱥᱟᱨᱦᱟᱣ ᱠᱨᱤᱥᱴᱳᱯᱷᱟᱨ ᱫᱟ, ᱠᱟᱹᱴᱤᱡ ᱡᱟᱱᱠᱟᱨᱤ ᱞᱟᱹᱜᱤᱫ, ᱟᱨ ᱥᱚᱢᱚᱭ ᱦᱚᱸ ᱱᱤᱛ ᱟᱵᱚ ᱴᱷᱮᱱ ᱥᱮ ᱵᱟᱹᱱᱩᱜ ᱟᱠᱟᱫ, ᱚᱱᱟ ᱤᱭᱟᱹᱛᱮ᱾ ᱛᱚ ᱟᱨᱦᱚᱸ ᱵᱚᱱ ᱧᱟᱯᱟᱢᱟ ᱱᱚᱝᱠᱟ ᱜᱮ᱾ ᱞᱮᱠᱟ ᱱᱚᱣᱟ ᱱᱟᱠᱷᱟ ᱧᱮᱞ ᱧᱟᱢᱚᱜ ᱠᱟᱱᱟ, ᱱᱚᱛᱮ ᱩᱱᱠᱩ ᱚᱠᱚᱭ ᱠᱚ ᱢᱟᱭᱟᱢ ᱜᱚᱦᱟ ᱞᱮᱱ, ᱩᱱᱠᱩᱣᱟᱜ ᱢᱩᱨᱛᱤ ᱠᱚ ᱵᱮᱱᱟᱣ ᱠᱟᱱᱟ᱾ ᱟᱨ ᱱᱚᱰᱮ ᱟᱹᱰᱤ ᱢᱟᱱ ᱢᱟᱱᱚᱛ ᱥᱟᱞᱟᱜ ᱠᱚ ᱫᱮᱵᱟ ᱥᱮᱵᱟ ᱠᱚ ᱞᱟᱹᱜᱤᱫ ᱛᱮᱦᱮᱧ ᱟᱭᱢᱟ ᱵᱚᱭᱦᱟ ᱠᱚᱠᱚ ᱥᱮᱴᱮᱨ ᱠᱟᱱᱟ᱾ ᱟᱨ ᱪᱮᱫ ᱞᱮᱠᱟ ᱱᱚᱛᱮ ᱵᱷᱤᱲ ᱯᱮ ᱧᱮᱞ ᱧᱟᱢ ᱮᱫᱟ, ᱟᱭᱢᱟ ᱢᱟᱱᱚᱛᱟᱱ ᱦᱚᱲ ᱠᱚᱦᱚᱸ ᱠᱚ ᱥᱮᱴᱮᱨ ᱠᱟᱱᱟ ᱱᱚᱰᱮ ᱱᱚᱣᱟ ᱢᱟᱱ ᱢᱟᱱᱚᱛ ᱴᱷᱟᱹᱭ ᱨᱮ᱾ ᱛᱚ ᱫᱮᱞᱟ ᱵᱚᱱ ᱧᱮᱞᱟ ᱟᱨ ᱵᱩᱡᱷᱟᱹᱣ ᱨᱮᱭᱟᱜ ᱵᱚᱱ ᱠᱩᱨᱩᱢᱩᱴᱩᱭᱟ᱾ ᱫᱮᱞᱟ ᱪᱮᱛᱟᱱ ᱥᱮᱫ ᱵᱚᱱ ᱧᱮᱞ ᱞᱮᱜᱮ ᱟᱨ ᱥᱩᱨ ᱠᱷᱚᱱᱟᱜ ᱵᱚᱱ ᱧᱮᱞ ᱠᱚᱣᱟ ᱟᱵᱚᱨᱮᱱ ᱚᱠᱚᱭ ᱦᱟᱯᱲᱟᱢ ᱠᱚ ᱠᱚ ᱢᱟᱭᱟᱢ ᱜᱚᱦᱟᱭᱮᱱ ᱩᱱᱠᱩ᱾ ᱛᱚ ᱱᱚᱰᱮ ᱚᱠᱚᱭ ᱟᱹᱭᱩᱨ ᱨᱮ ᱩᱱ ᱡᱚᱠᱷᱮᱡ ᱨᱮᱭᱟᱜ ᱞᱟᱹᱲᱦᱟᱹᱭ ᱮᱦᱚᱵ ᱞᱮᱱᱟ, ᱚᱱᱟ ᱵᱚᱱ ᱧᱮᱞᱟ᱾ ᱟᱵᱚᱨᱮᱱ ᱢᱟᱱᱚᱛᱟᱱ ᱯᱷᱟᱫᱟᱨ ᱟᱱᱛᱷᱚᱱᱤ ᱢᱩᱨᱢᱩ, ᱚᱠᱚᱭ ᱫᱚ ᱱᱚᱣᱟ ᱨᱮᱭᱟᱜ ᱞᱟᱹᱲᱦᱟᱹᱭ ᱨᱮ ᱢᱟᱭᱟᱢ ᱜᱚᱦᱟᱭᱮᱱᱟ, ᱥᱟᱶᱛᱮ ᱢᱚᱫᱚᱱ ᱢᱩᱨᱢᱩ, ᱢᱟᱱᱚᱛᱟᱱ ᱢᱚᱫᱚᱱ ᱢᱩᱨᱢᱩ, ᱩᱱᱤ ᱦᱚᱸ ᱱᱤᱛᱮ ᱢᱟᱭᱟᱢ ᱜᱚᱦᱟᱭᱮᱱᱟ᱾ ᱟᱨ ᱤᱱᱟᱹ ᱥᱟᱶ ᱥᱟᱶ ᱛᱮᱜᱮ ᱵᱮᱲᱦᱟᱭ ᱛᱮᱯᱮ ᱧᱮᱞ ᱫᱟᱲᱮᱭᱟᱜᱼᱟ, ᱟᱭᱢᱟ ᱟᱭᱢᱟ ᱟᱵᱚᱨᱮᱱ ᱱᱚᱣᱟ ᱪᱷᱮᱛᱨᱚ ᱨᱮᱱ, ᱱᱚᱣᱟ ᱴᱚᱴᱷᱟ ᱨᱮᱱ ᱦᱚᱲ ᱠᱚᱠᱚ ᱢᱟᱭᱟᱢ ᱜᱚᱦᱟᱭᱮᱱᱟ, ᱚᱠᱚᱭ ᱫᱚ ᱡᱚᱛᱚ ᱦᱚᱲᱟᱜ ᱱᱚᱰᱮ ᱢᱩᱨᱛᱤ ᱞᱟᱜᱟᱣ ᱠᱟᱱᱟ᱾ ᱢᱮᱱᱠᱷᱟᱱ ᱵᱚᱭᱦᱟ ᱠᱚ, ᱵᱟᱰᱟᱭ ᱨᱮᱭᱟᱜ ᱠᱟᱛᱷᱟ ᱫᱚ ᱱᱚᱣᱟ ᱦᱚᱸ ᱠᱟᱱᱟ, ᱟᱭᱢᱟ ᱦᱚᱲ ᱫᱚ ᱩᱱ ᱚᱠᱛᱮ ᱨᱮᱠᱚ ᱡᱟᱠᱷᱟᱢ ᱮᱱᱟ, ᱟᱭᱢᱟ ᱦᱚᱲ ᱫᱚ ᱟᱹᱰᱤ ᱟᱸᱴ ᱛᱮᱠᱚ ᱵᱟᱡᱟᱣ ᱮᱱᱟ᱾ ᱩᱱᱠᱩᱣᱟᱜ ᱱᱤᱛ ᱦᱟᱹᱵᱤᱡ ᱧᱩᱛᱩᱢ ᱫᱚ ᱥᱟᱢᱱᱮ ᱵᱟᱝ ᱦᱮᱡ ᱟᱠᱟᱱᱟ᱾ ᱢᱮᱱᱟᱜᱼᱟ, ᱥᱚᱨᱠᱟᱨᱟᱜ ᱯᱩᱛᱷᱤ ᱨᱮ ᱚᱞ ᱢᱮᱱᱟᱜᱼᱟ, ᱥᱮ ᱚᱠᱚᱭ ᱥᱚᱝᱥᱛᱷᱟ ᱠᱚᱣᱟᱜ ᱯᱩᱛᱷᱤ ᱨᱮ ᱚᱞ ᱢᱮᱱᱟᱜᱼᱟ᱾ ᱟᱥᱚᱜ ᱟᱹᱧ ᱫᱟᱨᱟᱭ ᱫᱷᱟᱣ ᱡᱮᱢᱚᱱ ᱱᱚᱣᱟ ᱴᱷᱟᱹᱭ ᱨᱮᱵᱚᱱ ᱦᱤᱡᱩᱜ ᱫᱚ ᱩᱱᱠᱩᱣᱟᱜ ᱦᱚᱸ ᱢᱤᱫ ᱵᱟᱨ ᱠᱟᱛᱷᱟ ᱵᱚᱱ ᱨᱚᱲ ᱨᱟᱠᱟᱵᱟ᱾ ᱱᱚᱣᱟ ᱜᱮ ᱠᱟᱹᱴᱤᱡ ᱢᱟᱪᱷᱟ ᱵᱷᱤᱰᱤᱭᱳ ᱟᱯᱮ ᱥᱟᱢᱟᱝ ᱨᱮ ᱦᱚᱞᱟ ᱚᱠᱟᱧ ᱢᱮᱱ ᱞᱮᱫ, ᱜᱟᱯᱟ ᱚᱸᱰᱮ ᱵᱚᱞᱚ ᱠᱟᱛᱮ ᱦᱚᱸᱧ ᱧᱮᱞ ᱦᱚᱪᱚ ᱯᱮᱭᱟ, ᱛᱮᱦᱮᱧ ᱤᱧ ᱧᱮᱞ ᱦᱚᱪᱚ ᱠᱮᱫ ᱯᱮᱭᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ? ᱟᱵᱚ ᱦᱚᱲ ᱦᱚᱯᱚᱱ ᱪᱮᱛᱟᱱ ᱨᱮ ᱪᱮᱫ ᱱᱟᱦᱟᱪᱟᱨ ᱪᱟᱵᱟᱭᱮᱱᱟ, ᱥᱮ ᱦᱚᱲ ᱦᱚᱯᱚᱱ ᱪᱮᱛᱟᱱ ᱨᱮ ᱪᱮᱫ ᱚᱱᱠᱟᱱᱟᱜ ᱚᱛᱛᱟᱪᱟᱨ ᱱᱤᱛ ᱵᱤᱞᱠᱩᱞ ᱪᱟᱵᱟᱭᱮᱱᱟ, ᱱᱚᱣᱟ ᱫᱚ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱢᱮᱱᱠᱷᱟᱱ ᱩᱱᱟᱹᱜ ᱞᱟᱹᱴᱩ ᱯᱨᱚᱥᱟᱥᱚᱱ ᱥᱟᱢᱟᱝ ᱨᱮ ᱱᱤᱱᱟᱹᱜ ᱜᱟᱱ ᱦᱚᱲ ᱠᱚ ᱵᱚᱸᱜᱟ ᱛᱟᱞᱟᱭᱮᱱ ᱛᱟᱵᱚᱱᱟ, ᱱᱤᱱᱟᱹᱜ ᱜᱟᱱ ᱦᱚᱲ ᱠᱚ ᱢᱟᱭᱟᱢ ᱜᱚᱦᱟᱭᱮᱱ ᱛᱟᱵᱚᱱᱟ, ᱱᱚᱣᱟ ᱫᱚ ᱟᱹᱰᱤ ᱞᱟᱹᱴᱩ ᱠᱟᱛᱷᱟ ᱠᱟᱱᱟ ᱟᱨ ᱫᱤᱥᱟᱹᱭ ᱞᱮᱠ ᱠᱟᱛᱷᱟ ᱠᱟᱱᱟ᱾ ᱱᱩᱠᱩ ᱢᱤᱢᱤᱫ ᱦᱚᱲᱟᱜ ᱧᱩᱛᱩᱢ ᱢᱮᱱᱟᱜᱼᱟ, ᱱᱚᱣᱟ ᱠᱷᱚᱱ ᱮᱴᱟᱜ ᱵᱷᱤᱰᱤᱭᱳ ᱨᱮ ᱤᱧᱤᱧ ᱧᱮᱞ ᱦᱚᱪᱚ ᱫᱟᱲᱮᱭᱟᱯᱮᱭᱟ, ᱞᱟᱹᱭ ᱫᱟᱲᱮᱭᱟᱯᱮᱭᱟᱹᱧ, ᱢᱮᱱᱠᱷᱟᱱ ᱱᱚᱰᱮ ᱫᱚ ᱮᱠᱮᱱ ᱱᱤᱱᱟᱹᱜ ᱦᱟᱹᱵᱤᱡ ᱜᱮ ᱯᱟᱥᱮᱡ ᱟᱯᱮ ᱥᱟᱱᱟᱢ ᱠᱚᱧ ᱵᱟᱰᱟᱭ ᱦᱚᱪᱚ ᱯᱮᱭᱟ ᱡᱮ ᱱᱩᱠᱩ ᱫᱚ ᱟᱵᱚᱨᱮᱱ ᱢᱟᱭᱟᱢ ᱜᱚᱦᱟ ᱠᱚ ᱠᱟᱱᱟ ᱠᱚ᱾ ᱢᱩᱪᱟᱹᱫ ᱟᱵᱚᱱ ᱛᱮᱦᱮᱧᱟᱜ ᱱᱚᱣᱟ ᱵᱷᱤᱰᱤᱭᱳ, ᱟᱨ ᱵᱚᱱ ᱧᱟᱯᱟᱢᱟ ᱱᱟᱦᱟᱜ ᱫᱟᱨᱟᱭ ᱵᱷᱤᱰᱤᱭᱳ ᱨᱮ᱾